ᱦᱤᱦᱤᱲᱤ ᱯᱤᱯᱤᱲᱤ ᱠᱷᱚᱱ ᱟᱵᱚ ᱠᱚ ᱞᱟᱜᱟ ᱟᱹᱜᱩ ᱟᱠᱟᱫ ᱵᱚᱱᱟ ᱱᱤᱛᱚᱜ ᱵᱟᱝᱜᱟᱞ ᱠᱤ ᱠᱷᱟᱲᱤ ᱦᱟᱹᱵᱤᱡ ᱨᱮ, ᱢᱮᱱᱠᱷᱟᱱ ᱩᱯᱨᱩᱢ ᱵᱟᱹᱱᱩᱜ ᱛᱟᱵᱚᱱᱟ᱾ ᱚᱠᱚᱭ ᱫᱚᱠᱚ ᱥᱟᱱᱛᱟᱲᱚᱜ ᱠᱟᱱᱟ, ᱚᱠᱚᱭ ᱫᱚᱠᱚ ᱦᱤᱱᱫᱩᱜ ᱠᱟᱱᱟ, ᱚᱠᱚᱭ ᱫᱚᱠᱚ ᱥᱟᱨᱱᱟᱜ ᱠᱟᱱᱟ, ᱚᱠᱚᱭ ᱫᱚᱠᱚ ᱤᱥᱟᱹᱭᱚᱜ ᱠᱟᱱᱟ, ᱪᱮᱫ ᱩᱯᱨᱩᱢ ᱦᱚᱸ ᱵᱟᱹᱱᱩᱜ ᱛᱟᱵᱚᱱᱟ᱾ ᱚᱱᱟ ᱤᱭᱟᱹᱛᱮ ᱟᱵᱚ ᱛᱮᱦᱮᱧ ᱟᱵᱚᱣᱟᱜ ᱞᱳᱜᱳ ᱵᱮᱱᱟᱣ ᱡᱟᱹᱨᱩᱲ ᱠᱟᱱ ᱛᱟᱵᱚᱱᱟ, ᱟᱵᱚᱣᱟᱜ ᱵᱮᱱᱟᱨ ᱵᱮᱱᱟᱣ ᱡᱟᱹᱨᱩᱲ ᱠᱟᱱ ᱛᱟᱵᱚᱱᱟ, ᱵᱟᱝᱠᱷᱟᱱ ᱛᱟᱯᱟᱢ ᱞᱟᱦᱟ ᱫᱤᱞᱞᱤ ᱵᱟᱝ ᱵᱚ ᱥᱮᱴᱮᱨ ᱫᱟᱲᱮᱭᱟᱜᱼᱟ᱾ ᱟᱫᱚᱜ ᱟᱵᱚ ᱫᱤᱞᱞᱤ ᱪᱟᱞᱟᱜ ᱪᱟᱞᱟᱜ ᱛᱮᱵᱚ ᱟᱫᱚᱜᱼᱟ᱾ ᱫᱤᱞᱞᱤ ᱫᱤᱞᱣᱟᱞᱳ ᱠᱟ, ᱵᱟᱝᱠᱷᱟᱱ ᱫᱤᱞᱜᱤ ᱠᱟ, ᱡᱟᱦᱟᱸ ᱫᱚ ᱢᱟᱡᱟᱠ᱾ ᱫᱤᱞᱜᱤ ᱫᱚ ᱚᱱᱟ ᱠᱚ ᱢᱮᱛᱟᱜᱼᱟ ᱢᱟᱡᱟᱠ, ᱟᱨ ᱫᱤᱞ ᱫᱚ ᱚᱱᱟ ᱠᱚ ᱢᱮᱛᱟᱜᱼᱟ ᱠᱮᱴᱮᱡ ᱨᱤᱠᱤᱲ ᱢᱚᱱᱮᱛᱮ ᱡᱟᱦᱟᱸᱭ ᱛᱟᱯᱟᱢ ᱠᱟᱱᱟ ᱚᱱᱟ᱾ ᱛᱮᱦᱮᱧ ᱟᱵᱚ ᱵᱟᱝᱜᱟᱞ ᱨᱮ ᱟᱹᱰᱤ ᱵᱷᱟᱜᱮ ᱧᱮᱞᱚᱜ ᱠᱟᱱᱟ ᱥᱟᱹᱨᱤ ᱫᱷᱚᱨᱚᱢ ᱯᱨᱚᱪᱟᱨ ᱯᱨᱚᱥᱟᱨ ᱨᱮ᱾ ᱡᱷᱟᱲᱠᱷᱚᱸᱰ ᱫᱚ ᱮᱠᱮᱱ ᱢᱟᱱᱟᱣ ᱵᱟᱛᱟᱣ ᱦᱩᱭᱩᱜ ᱠᱟᱱᱟ, ᱧᱩᱢᱟᱜ ᱠᱟᱱᱟ ᱠᱚ ᱥᱟᱨᱱᱟ᱾ ᱟᱵᱚ ᱱᱚᱰᱮ ᱠᱷᱚᱱ ᱥᱮᱴᱮᱨ ᱠᱟᱛᱮ, ᱡᱷᱟᱲᱠᱷᱚᱸᱰ ᱨᱮ ᱥᱮᱴᱮᱨ ᱠᱟᱛᱮ ᱟᱵᱚ ᱪᱤᱠᱟ ᱠᱟᱛᱮ ᱵᱚ ᱢᱟᱱᱟᱣ ᱵᱟᱛᱟᱣ ᱠᱚᱣᱟ ᱢᱮᱱᱛᱮ ᱟᱯᱮ ᱦᱚᱸ ᱠᱟᱱᱟ ᱯᱮ ᱥᱟᱹᱨᱤ ᱫᱷᱚᱨᱚᱢ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱰᱮ ᱢᱤᱫ ᱡᱟᱭᱜᱟ ᱫᱩᱨᱜᱟᱯᱩᱨ ᱨᱮ ᱢᱤᱫᱴᱮᱱ ᱜᱟᱯᱟᱞᱢᱟᱨᱟᱣ ᱦᱩᱭᱱᱟ᱾ ᱪᱮᱫ ᱤᱫᱤ ᱠᱟᱛᱮ ᱜᱟᱯᱟᱞᱢᱟᱨᱟᱣ ᱦᱩᱭᱱᱟ, ᱱᱚᱣᱟ ᱠᱚ ᱦᱟᱸᱜ ᱵᱚᱱ ᱠᱩᱞᱤ ᱠᱚᱣᱟ᱾ ᱡᱷᱟᱲᱠᱷᱚᱸᱰ ᱯᱚᱱᱚᱛ ᱠᱷᱚᱱ ᱠᱚ ᱦᱮᱡ ᱟᱠᱟᱱᱟ, ᱩᱯᱨᱩᱢ ᱠᱚᱵᱚᱱ ᱠᱩᱞᱤ ᱠᱚᱣᱟ, ᱟᱨ ᱚᱱᱟ ᱥᱟᱶ ᱥᱟᱶᱛᱮ ᱪᱮᱫ ᱠᱚᱜᱮ ᱵᱟᱝ ᱦᱟᱸᱜ ᱠᱚ ᱜᱟᱯᱟᱞᱢᱟᱨᱟᱣ ᱠᱮᱫᱟ, ᱪᱮᱫ ᱠᱚᱜᱮ ᱵᱟᱝ ᱦᱟᱸᱜ ᱠᱚ ᱥᱟᱞᱟ ᱜᱚᱴᱟ ᱠᱮᱫᱟ, ᱱᱚᱣᱟ ᱠᱚᱵᱚᱱ ᱨᱚᱯᱚᱲᱟ᱾ ᱜᱚᱢᱠᱮ, ᱡᱚᱦᱟᱨ ᱜᱮ᱾ ᱡᱚᱦᱟᱨ᱾ ᱧᱩᱛᱩᱢ ᱫᱚ? ᱤᱧᱟᱹᱜ ᱧᱩᱛᱩᱢ ᱫᱚ ᱥᱩᱨᱟᱡᱽᱞᱟᱞ ᱴᱩᱰᱩ, ᱡᱷᱟᱲᱠᱷᱚᱸᱰ ᱯᱚᱱᱚᱛ᱾ ᱦᱮᱸ, ᱢᱟ ᱞᱟᱹᱭ ᱛᱟᱵᱚᱱ᱾ ᱰᱤᱥᱴᱨᱤᱠᱴ ᱜᱤᱨᱤᱰᱤ, ᱯᱳᱥᱴ ᱵᱟᱲᱤᱭᱟᱵᱟᱫᱽ, ᱵᱮᱝᱟᱵᱟᱫᱽ ᱠᱷᱚᱱ ᱤᱧ ᱫᱚᱧ ᱵᱤᱞᱚᱝ ᱮᱫ ᱠᱟᱱᱟ᱾ ᱟᱨ ᱥᱟᱹᱨᱤ ᱫᱷᱚᱨᱚᱢ ᱵᱟᱠᱷᱨᱟ ᱛᱮ ᱱᱚᱰᱮ ᱫᱩᱨᱜᱟᱯᱩᱨ ᱨᱮ ᱛᱮᱦᱮᱧ ᱡᱩᱢᱤᱫ ᱦᱩᱭ ᱞᱮᱱᱟ, ᱚᱞ ᱤᱱᱰᱤᱭᱟ ᱥᱟᱱᱛᱟᱞ ᱠᱚᱣᱟᱜ ᱥᱟᱹᱨᱤ ᱫᱷᱚᱨᱚᱢ ᱢᱮᱱ ᱠᱟᱛᱮ᱾ ᱟᱨ ᱱᱚᱣᱟ ᱨᱮ ᱥᱟᱞᱟ ᱜᱚᱴᱟᱭᱮᱱᱟ, ᱵᱚᱞᱮ ᱡᱟᱦᱟᱸ ᱢᱚᱬᱮ ᱛᱩᱨᱩᱭ ᱯᱚᱱᱚᱛ ᱠᱷᱚᱱ ᱠᱚ ᱥᱮᱴᱮᱨ ᱟᱠᱟᱱ ᱛᱟᱦᱮᱸᱫ ᱱᱚᱰᱮ ᱫᱚ᱾ ᱟᱨ ᱡᱚᱛᱚ ᱠᱚᱣᱟᱜ ᱱᱚᱰᱮ ᱥᱟᱞᱟ ᱜᱚᱴᱟᱭᱮᱱᱟ, ᱟᱵᱚᱣᱟᱜ ᱫᱷᱚᱨᱚᱢ ᱠᱳᱰ ᱥᱮᱱᱴᱨᱟᱞ ᱠᱷᱚᱱ ᱪᱮᱠᱟ ᱛᱮᱵᱚ ᱧᱟᱢ, ᱚᱱᱟ ᱵᱟᱠᱷᱨᱟ ᱛᱮ᱾ ᱟᱨ ᱛᱮᱦᱮᱧ ᱫᱚ ᱱᱚᱜᱼᱚᱭ ᱚᱱᱟ ᱜᱟᱞᱢᱟᱨᱟᱣ ᱠᱟᱛᱮ ᱦᱟᱸᱜ ᱞᱮ ᱢᱩᱪᱟᱹᱫᱚᱜ ᱠᱟᱱᱟ ᱦᱟᱸᱜ᱾ ᱦᱮᱸ᱾ ᱱᱚᱜᱼᱚᱭ ᱡᱮ ᱥᱟᱹᱨᱤ ᱫᱷᱚᱨᱚᱢ ᱠᱳᱰ ᱠᱚᱢᱤᱴᱤᱭᱟᱜ ᱱᱚᱜᱼᱚᱭ ᱜᱟᱯᱟᱞᱢᱟᱨᱟᱣ ᱛᱟᱦᱮᱸ ᱠᱟᱱᱟ ᱢᱮᱱᱮᱫ ᱛᱟᱵᱚᱱᱟᱯᱮ, ᱟᱫᱚ ᱱᱚᱣᱟ ᱠᱳᱰ ᱠᱚᱢᱤᱴᱤ ᱨᱮ ᱟᱯᱮ ᱡᱷᱟᱲᱠᱷᱚᱸᱰ ᱯᱚᱱᱚᱛ ᱠᱷᱚᱱᱟᱜ ᱱᱚᱣᱟ ᱫᱤᱞᱞᱤ ᱪᱟᱞᱟᱜ ᱨᱮᱱᱟᱜ ᱢᱤᱫᱴᱮᱱ ᱜᱟᱯᱟᱞᱢᱟᱨᱟᱣ ᱦᱚᱸ ᱦᱩᱭᱱᱟ᱾ ᱦᱮᱸ᱾ ᱚᱠᱟ ᱞᱮᱠᱟ ᱯᱮ ᱜᱚᱲᱚᱜ ᱠᱟᱱᱟ, ᱚᱠᱟ ᱞᱮᱠᱟ ᱪᱟᱞᱟᱜ ᱞᱟᱹᱜᱤᱫ ᱯᱮ ᱜᱚᱲᱚᱜ ᱠᱟᱱ ᱛᱟᱵᱚᱱᱟ? ᱟᱫᱚ ᱱᱚᱰᱮ ᱡᱮᱞᱮᱠᱟ ᱟᱵᱚ ᱡᱚᱛᱚ ᱜᱟᱞᱢᱟᱨᱟᱣ ᱱᱚᱰᱮᱱᱟᱜ ᱦᱩᱭᱮᱱᱟ᱾ ᱛᱤᱱᱟᱹᱜ ᱠᱚᱱᱵᱷᱮᱱᱟᱨ ᱢᱮᱱᱟᱜ ᱠᱚᱣᱟ ᱟᱨ ᱥᱚᱸᱜᱮ ᱛᱮ ᱢᱮᱱᱟᱜ ᱠᱚᱣᱟ ᱡᱷᱟᱲᱠᱷᱚᱸᱰ ᱠᱷᱚᱡ, ᱩᱱᱠᱩ ᱦᱚᱸ ᱟᱵᱮ ᱣᱮᱥᱴ ᱵᱮᱝᱜᱚᱞ ᱠᱷᱚᱡ, ᱩᱲᱤᱥᱥᱟ ᱠᱷᱚᱡ, ᱵᱤᱦᱟᱨ ᱠᱷᱚᱡ, ᱟᱥᱟᱢ ᱠᱷᱚᱡ, ᱡᱚᱛᱚ ᱡᱩᱢᱤᱫ ᱠᱟᱛᱮ ᱟᱵᱚ ᱫᱤᱞᱞᱤ ᱪᱟᱞᱟᱜ ᱦᱩᱭᱩᱜ ᱛᱟᱵᱚᱱᱟ᱾ ᱟᱨ ᱱᱚᱣᱟ ᱠᱮᱱᱫᱨᱤᱭᱚ ᱜᱚᱨᱢᱮᱱᱴ ᱠᱷᱚᱡ ᱫᱚ, ᱥᱮᱱᱴᱨᱟᱞ ᱜᱚᱨᱢᱮᱱᱴ ᱠᱷᱚᱡ ᱫᱚ ᱟᱵᱚ ᱠᱚᱭ ᱦᱩᱭᱩᱜ ᱛᱟᱵᱚᱱᱟ᱾ ᱟᱞᱮᱭᱟᱜ ᱫᱷᱚᱨᱚᱢ ᱠᱳᱰ ᱫᱚ ᱥᱟᱨᱱᱟ ᱫᱚ ᱵᱟᱝ ᱠᱟᱱᱟ, ᱟᱞᱮᱭᱟᱜ ᱫᱚ ᱥᱟᱹᱨᱤ ᱫᱷᱚᱨᱚᱢ ᱠᱟᱱᱟ᱾ ᱥᱟᱨᱱᱟ ᱨᱮᱫᱚ ᱟᱞᱮᱭᱟᱜ ᱟᱹᱨᱤᱪᱟᱹᱞᱤ ᱵᱟᱝ ᱢᱤᱞᱟᱹᱜ ᱠᱟᱱᱟ᱾ ᱟᱞᱮᱭᱟᱜ ᱫᱚ ᱮᱦᱚᱵ ᱠᱷᱚᱡ ᱜᱮ ᱢᱮᱱᱟᱜ ᱛᱟᱞᱮᱭᱟ, ᱥᱟᱹᱨᱤ ᱫᱷᱚᱨᱚᱢ ᱠᱟᱱ ᱛᱟᱞᱮᱭᱟ᱾ ᱱᱚᱣᱟ ᱜᱮ ᱟᱞᱮᱭᱟᱜ ᱫᱚ᱾ ᱟᱨ ᱚᱱᱟ ᱰᱮᱴ ᱠᱚᱯᱮ ᱜᱚᱴᱟ ᱠᱮᱫ ᱛᱟᱵᱚᱱᱟ, ᱛᱤᱥ ᱪᱟᱞᱟᱜ ᱦᱩᱭᱩᱜ ᱠᱟᱱᱟ ᱫᱤᱞᱞᱤ? ᱰᱮᱴ ᱠᱚᱫᱚ ᱜᱚᱴᱟ ᱦᱩᱭ ᱵᱟᱲᱟᱭᱮᱱᱟ, 10, 11, 12 ᱚᱸᱰᱮ ᱰᱤᱥᱮᱢᱵᱚᱨ ᱨᱮ, 2024 ᱨᱮ ᱚᱸᱰᱮ ᱛᱤᱭᱟᱹᱜ ᱨᱮᱱᱟᱜ, 2010, ᱢᱟᱱᱮ 2024 ᱰᱤᱥᱮᱢᱵᱚᱨ 10 ᱛᱟᱹᱨᱤᱠᱷ ᱛᱮ ᱚᱸᱰᱮ ᱫᱚ ᱥᱮᱴᱮᱨᱚᱜ ᱡᱟᱹᱨᱩᱲ ᱠᱟᱱᱟ᱾ ᱟᱨ ᱱᱚᱸᱰᱮ ᱠᱷᱚᱡ ᱫᱚ 8 ᱛᱟᱹᱨᱤᱠᱷ ᱨᱮᱱᱟᱜ ᱴᱤᱠᱤᱴ ᱜᱮᱫ ᱠᱟᱛᱮ ᱜᱮ᱾ ᱛᱤᱱᱟᱹᱜ ᱜᱟᱱ ᱯᱮ ᱪᱟᱞᱟᱜ ᱠᱟᱱ ᱛᱟᱵᱮᱱᱟ ᱟᱯᱮ ᱡᱷᱟᱲᱠᱷᱚᱸᱰ ᱯᱚᱱᱚᱛ ᱠᱷᱚᱱᱟᱜ? ᱛᱤᱱᱟᱹᱜ ᱜᱟᱱ ᱦᱟᱸᱜ ᱯᱮ ᱪᱟᱞᱟᱜ ᱠᱟᱱ ᱛᱟᱵᱚᱱᱟ ᱫᱤᱞᱞᱤ? ᱦᱮᱸ, ᱱᱤᱛᱚᱜ ᱫᱚ ᱮᱱᱛᱮ ᱤᱱᱟᱹᱜ ᱵᱟᱝ ᱜᱚᱴᱟ ᱫᱟᱲᱮ ᱠᱟᱣᱫᱟ ᱦᱟᱸᱜ᱾ ᱱᱚᱣᱟ ᱠᱷᱚᱡ, ᱱᱚᱸᱰᱮ ᱠᱷᱚᱡ ᱨᱩᱣᱟᱹᱲ ᱠᱟᱛᱮ ᱜᱮ ᱦᱟᱸᱜ ᱚᱱᱟ ᱫᱚ ᱜᱚᱴᱟ ᱦᱩᱭ ᱫᱟᱲᱮᱭᱟᱜᱼᱟ, ᱛᱤᱱᱟᱹᱜ ᱜᱟᱱ ᱮᱱᱛᱮ ᱞᱟᱹᱯᱟᱹᱭ ᱦᱩᱭ ᱠᱟᱛᱮ ᱚᱱᱟ ᱫᱚ ᱦᱟᱸᱜ ᱠᱚᱢᱤᱴᱤ ᱨᱮ ᱞᱟᱹᱭ ᱫᱚᱦᱚᱭᱟ᱾ ᱡᱷᱟᱲᱠᱷᱚᱸᱰ ᱨᱮᱱᱟᱜ ᱟᱭᱢᱟ ᱴᱚᱴᱷᱟ ᱨᱮᱜᱮ ᱥᱮ ᱩᱲᱤᱥᱥᱟ ᱠᱚᱨᱮ ᱡᱟᱦᱟᱸ ᱫᱚ ᱟᱵᱚ ᱥᱟᱱᱛᱟᱲ ᱦᱚᱲ ᱦᱚᱸ ᱥᱟᱹᱨᱤ ᱫᱷᱚᱨᱚᱢ ᱵᱟᱫ ᱠᱟᱛᱮ ᱥᱟᱨᱱᱟ ᱫᱷᱚᱨᱚᱢ ᱨᱮᱱᱟᱜ ᱠᱟᱛᱷᱟ ᱟᱹᱰᱤ ᱡᱳᱨ ᱥᱳᱨ ᱦᱟᱸᱜ ᱠᱚ ᱞᱟᱹᱭᱮᱜᱼᱟ᱾ ᱟᱫᱚ ᱱᱚᱣᱟ ᱫᱚ ᱟᱯᱮ ᱚᱠᱟ ᱞᱮᱠᱟ ᱨᱮ ᱦᱟᱸᱜ ᱯᱮ ᱜᱚᱴᱟ ᱠᱮᱫ ᱛᱟᱵᱚᱱᱟ ᱡᱷᱟᱲᱠᱷᱚᱸᱰ ᱯᱚᱱᱚᱛ ᱨᱮᱱ ᱦᱚᱲ ᱦᱟᱸᱜ? ᱢᱟᱱᱮ ᱟᱞᱮ ᱢᱟ ᱦᱟᱸᱜ ᱞᱮ ᱵᱟᱲᱟᱭᱟ ᱥᱮ ᱟᱭᱢᱟ ᱦᱚᱲ ᱠᱚ ᱵᱟᱲᱟᱭᱟ ᱡᱮ ᱵᱮᱝᱜᱚᱞ ᱨᱮᱱ ᱜᱮ ᱥᱟᱹᱨᱤ ᱫᱷᱚᱨᱚᱢ ᱫᱚᱠᱚ ᱚᱞᱚᱜ ᱠᱟᱱᱟ ᱥᱮ ᱥᱟᱹᱨᱤ ᱫᱷᱚᱨᱚᱢ ᱫᱚᱠᱚ ᱞᱟᱹᱭᱮᱫᱟ᱾ ᱟᱫᱚ ᱟᱯᱮ ᱱᱚᱣᱟ ᱚᱠᱟ ᱞᱮᱠᱟ ᱨᱮᱯᱮ ᱜᱚᱴᱟ ᱠᱮᱫ ᱛᱟᱵᱚᱱᱟ ᱥᱮ ᱞᱟᱦᱟ ᱠᱷᱚᱱ ᱜᱮ ᱟᱯᱮ ᱫᱚ ᱥᱟᱹᱨᱤ ᱫᱷᱚᱨᱚᱢ ᱜᱮᱯᱮ ᱞᱟᱹᱭᱚᱜ ᱠᱟᱱ ᱛᱟᱦᱮᱸᱫ? ᱱᱚᱣᱟ ᱫᱚ ᱡᱚᱛᱚ ᱯᱩᱨᱟᱹ ᱡᱷᱟᱲᱠᱷᱚᱸᱰ ᱨᱮᱱ ᱥᱟᱱᱛᱟᱞ ᱠᱚᱢᱤᱴᱤ ᱨᱮᱱ ᱯᱟᱥᱮᱡ ᱫᱚ ᱡᱚᱛᱚ ᱜᱮ ᱥᱟᱹᱨᱤ ᱫᱷᱚᱨᱚᱢ ᱨᱮᱱᱟᱜ ᱟᱵᱚᱣᱟᱜ ᱡᱚ ᱨᱟᱹᱭᱨᱤᱛ ᱠᱟᱱᱟ, ᱠᱟᱹᱢᱤ ᱦᱚᱨᱟ ᱠᱟᱱᱟ, ᱯᱩᱡᱟᱹ ᱯᱚᱫᱽᱫᱷᱚᱛᱤ ᱠᱟᱱᱟ, ᱚᱱᱟ ᱫᱚᱠᱚ ᱠᱟᱹᱢᱤᱭᱮᱫ ᱠᱟᱱᱟ᱾ ᱮᱠᱮᱱ ᱧᱩᱛᱩᱢ ᱛᱮ ᱵᱷᱮᱜᱟᱨ ᱠᱟᱱᱟ, ᱟᱞᱮ ᱫᱚᱞᱮ ᱥᱟᱨᱱᱟ ᱠᱟᱱᱟ᱾ ᱟᱫᱚ ᱱᱚᱣᱟ ᱜᱮ ᱢᱟᱱᱟᱣ ᱵᱟᱛᱟᱣ ᱦᱚᱪᱚ ᱠᱚ, ᱞᱟᱹᱭ ᱟᱠᱚ ᱦᱩᱭᱩᱜᱼᱟ, ᱵᱚᱞᱮ ᱟᱞᱮ ᱫᱚ, ᱟᱵᱚ ᱫᱚ ᱥᱟᱨᱱᱟ ᱫᱚ ᱵᱟᱝ ᱠᱟᱱᱟ ᱵᱚ, ᱥᱟᱹᱨᱤ ᱫᱷᱚᱨᱚᱢ ᱨᱮᱱ ᱦᱚᱲ ᱠᱟᱱᱟ ᱵᱚ᱾ ᱟᱵᱚ ᱫᱚ ᱥᱟᱨᱡᱚᱢ ᱥᱟᱠᱟᱢ, ᱥᱟᱨᱡᱚᱢ ᱵᱩᱴᱟᱹ ᱨᱮ ᱯᱩᱡᱟᱹᱭ ᱦᱚᱲ ᱠᱟᱱᱟ ᱵᱚ, ᱵᱟᱲᱮ ᱥᱟᱠᱟᱢ, ᱵᱟᱲᱮ ᱵᱩᱴᱟᱹ ᱨᱮᱫᱚ ᱯᱩᱡᱟᱹᱭ ᱦᱚᱲ ᱵᱟᱝ ᱠᱟᱱᱟ ᱵᱚ᱾ ᱟᱵᱚᱣᱟᱜ ᱟᱹᱨᱤᱪᱟᱹᱞᱤ, ᱡᱚᱱᱚᱢᱚᱜ, ᱱᱟᱨᱛᱟ, ᱪᱷᱟᱹᱴᱭᱟᱹᱨᱚᱜ, ᱵᱟᱯᱞᱟ, ᱵᱷᱚᱡᱽ, ᱵᱷᱟᱸᱰᱟᱱ, ᱜᱩᱡᱩᱜ ᱦᱟᱹᱵᱤᱡ ᱛᱮ ᱟᱵᱚ ᱫᱚ ᱩᱱᱠᱩ ᱠᱷᱚᱡ ᱫᱚ ᱵᱷᱮᱜᱟᱨ ᱜᱮᱛᱟ ᱵᱚᱱᱟ᱾ ᱚᱱᱟ ᱞᱮᱠᱟᱛᱮ ᱟᱵᱚ ᱫᱚ ᱡᱷᱟᱲᱠᱷᱚᱸᱰ ᱨᱮᱦᱚᱸ ᱢᱮᱱᱟᱜ ᱵᱚᱱᱟ, ᱟᱥᱟᱢ ᱨᱮᱦᱚᱸ ᱢᱮᱱᱟᱜ ᱵᱚᱱᱟ, ᱩᱲᱤᱥᱥᱟ ᱨᱮᱦᱚᱸ ᱢᱮᱱᱟᱜ ᱵᱚᱱᱟ, ᱵᱤᱦᱟᱨ ᱨᱮᱦᱚᱸ, ᱵᱮᱝᱜᱚᱞ ᱨᱮᱦᱚᱸ ᱢᱮᱱᱟᱜ ᱵᱚᱱᱟ᱾ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚ᱾ ᱟᱵᱚᱣᱟᱜ ᱥᱟᱹᱨᱤ ᱫᱷᱚᱨᱚᱢ ᱨᱮᱱᱟᱜ ᱠᱷᱚᱸᱰ ᱫᱚ ᱵᱷᱮᱜᱟᱨ ᱜᱮᱛᱟ ᱵᱚᱱᱟ᱾ ᱟᱵᱚᱣᱟᱜ ᱱᱟᱭᱠᱮ ᱫᱚ ᱟᱵᱚ ᱛᱮᱜᱮ ᱵᱚ ᱱᱟᱭᱠᱮᱜᱼᱟ ᱟᱨ ᱟᱵᱚ ᱛᱮᱜᱮ ᱵᱚ ᱯᱩᱡᱟᱹᱭᱟ᱾ ᱡᱟᱦᱟᱸ ᱠᱷᱚᱲ ᱵᱮᱱᱟᱣᱟ, ᱩᱱᱤ ᱫᱚ ᱡᱟᱦᱟᱸᱭ ᱜᱷᱟᱨᱚᱸᱡᱽ ᱨᱮ ᱱᱟᱭᱠᱮᱭ ᱵᱮᱱᱟᱜ ᱠᱟᱱᱟ, ᱡᱟᱦᱟᱸ ᱟᱛᱳ ᱨᱮ ᱱᱟᱭᱠᱮᱭ ᱛᱟᱦᱮᱱ ᱠᱟᱱᱟ, ᱟᱵᱚ ᱫᱚ ᱤᱱᱠᱟᱹᱱ ᱯᱟᱲᱮ ᱥᱮ ᱯᱚᱱᱰᱤᱛ, ᱯᱟᱫᱽᱨᱤ, ᱢᱚᱞᱟᱱᱟ ᱞᱮᱠᱟ ᱫᱚ ᱟᱵᱚ ᱫᱚ ᱵᱟᱹᱱᱩᱜ ᱠᱚ ᱛᱟᱵᱚᱱᱟ᱾ ᱯᱟᱦᱟᱱ ᱠᱚᱦᱚᱸ ᱵᱟᱹᱱᱩᱜ ᱠᱚ ᱛᱟᱵᱚᱱᱟ᱾ ᱯᱟᱦᱟᱱ ᱦᱚᱸ ᱵᱟᱹᱱᱩᱜ ᱠᱚ ᱛᱟᱵᱚᱱᱟ᱾ ᱮᱠᱟᱞ, ᱮᱠᱟᱞ, ᱮᱠᱟᱞ᱾ ᱟᱹᱰᱤ ᱟᱹᱰᱤ ᱥᱟᱨᱦᱟᱣ᱾ ᱱᱩᱠᱩ ᱡᱷᱟᱲᱠᱷᱚᱸᱰ ᱯᱚᱱᱚᱛ ᱠᱷᱚᱱ ᱠᱚ ᱦᱮᱡ ᱟᱠᱟᱱ ᱛᱟᱦᱮᱸᱫ᱾ ᱟᱹᱰᱤ ᱟᱭᱢᱟ, ᱱᱤᱛ ᱦᱟᱸᱜ ᱚᱠᱛᱚ ᱵᱤᱞᱚᱢᱚᱜ ᱠᱷᱟᱱ ᱦᱚᱛᱮᱡ ᱛᱮ ᱥᱟᱱᱟᱢ ᱦᱚᱲ ᱥᱟᱶ ᱨᱚᱯᱚᱲ ᱵᱟᱝ ᱜᱟᱱᱚᱜ ᱠᱟᱱᱟ, ᱢᱮᱱᱠᱷᱟᱱ ᱟᱵᱚ ᱵᱟᱹᱭ ᱵᱟᱹᱭ ᱛᱮᱵᱚᱱ ᱵᱩᱡᱷᱟᱹᱣ ᱛᱤᱭᱳᱜ ᱮᱫᱟ᱾ ᱟᱵᱚ ᱥᱟᱱᱛᱟᱲ ᱠᱚ ᱵᱩᱡᱷᱟᱹᱣ ᱛᱤᱭᱳᱜ ᱫᱟᱵᱚᱱ, ᱦᱟᱱᱛᱮ ᱱᱟᱛᱮ ᱠᱟᱱ ᱨᱮᱦᱚᱸ ᱵᱚᱱ, ᱪᱷᱤᱛᱤᱨ ᱵᱤᱛᱤᱨ ᱠᱟᱱ ᱨᱮᱦᱚᱸ ᱵᱚᱱ, ᱱᱤᱛ ᱫᱚᱵᱚᱱ ᱵᱩᱡᱽ ᱛᱤᱭᱳᱜ ᱮᱫᱟ ᱡᱮ ᱵᱟᱝ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱜᱮ ᱠᱟᱱᱟ᱾ ᱜᱚᱢᱠᱮ, ᱢᱤᱫ ᱵᱟᱨ ᱠᱟᱛᱷᱟ ᱟᱢᱮᱢ ᱨᱚᱲ ᱛᱟᱵᱚᱱᱟ ᱱᱚᱣᱟ ᱵᱟᱠᱷᱨᱟ ᱛᱮ᱾ ᱤᱧᱟᱹᱜ ᱧᱩᱛᱩᱢ ᱫᱚ ᱥᱩᱱᱤᱞ ᱦᱮᱢᱵᱨᱚᱢ ᱟᱨ ᱡᱷᱟᱲᱠᱷᱚᱸᱰ ᱯᱚᱱᱚᱛ ᱨᱮᱭᱟᱜ ᱫᱷᱟᱱᱵᱟᱫᱽ ᱡᱮᱞᱟ ᱠᱷᱚᱱ ᱦᱮᱡ ᱟᱠᱟᱱᱟ᱾ ᱟᱨ ᱫᱷᱟᱱᱵᱟᱫᱽ ᱠᱟᱱ ᱛᱟᱞᱮᱭᱟ, ᱯᱳᱥᱴ ᱢᱟᱭᱛᱷᱟᱱ ᱠᱟᱱᱟ᱾ ᱟᱨ ᱢᱟᱭᱛᱷᱟᱱ ᱨᱮ ᱢᱤᱫᱴᱟᱝ ᱟᱵᱚᱣᱟᱜ ᱥᱟᱱᱛᱟᱲᱤ ᱚᱞᱪᱤᱠᱤ ᱛᱮ ᱥᱠᱩᱞ ᱪᱟᱞᱟᱜ ᱠᱟᱱᱟ᱾ ᱟᱫᱚ ᱚᱸᱰᱮᱱᱟᱜ ᱜᱮ ᱟᱞᱮ ᱢᱮᱢᱵᱟᱨ ᱠᱟᱱᱟᱞᱮ᱾ ᱟᱨ ᱟᱥᱮᱠᱟ, ᱚᱞ ᱡᱷᱟᱲᱠᱷᱚᱸᱰ ᱟᱥᱮᱠᱟ ᱨᱮᱱ ᱤᱧ ᱦᱚᱸ ᱯᱟᱨᱥᱮᱛ ᱜᱚᱢᱠᱮ ᱠᱟᱹᱱᱟᱹᱧ᱾ ᱟᱫᱚ ᱱᱚᱰᱮ ᱡᱟᱦᱟᱸ ᱫᱷᱚᱨᱚᱢ ᱨᱮᱭᱟᱜ ᱜᱟᱞᱢᱟᱨᱟᱣ ᱦᱩᱭᱱᱟ, ᱟᱨ ᱟᱹᱰᱤ ᱨᱟᱹᱥᱠᱟᱹ ᱟᱹᱭᱠᱟᱹᱜ ᱠᱟᱱᱟ ᱡᱮ ᱵᱟᱝ, ᱟᱵᱚᱣᱟᱜ ᱟᱞᱟᱫᱟ ᱢᱤᱫᱴᱟᱝ ᱟᱵᱚ ᱡᱟᱹᱛ ᱞᱮᱠᱟᱛᱮ ᱟᱵᱚ ᱞᱮᱠᱟᱱᱟᱜ ᱫᱷᱚᱨᱚᱢ ᱤᱭᱟᱹᱛᱮ ᱱᱚᱰᱮ ᱫᱚ ᱦᱮᱡ ᱦᱩᱭᱱᱟ᱾ ᱪᱮᱫᱟᱜ ᱥᱮ ᱡᱷᱟᱲᱠᱷᱚᱸᱰ ᱢᱟ ᱥᱟᱨᱱᱟ ᱠᱚ ᱞᱟᱹᱭᱮᱫ ᱠᱟᱱᱟ, ᱟᱫᱚ ᱥᱟᱨᱱᱟ ᱢᱟ ᱚᱱᱟ ᱢᱟ ᱦᱟᱸᱜ, ᱱᱚᱣᱟ ᱥᱟᱨᱱᱟ ᱡᱩᱫᱤ ᱫᱷᱚᱨᱚᱢ ᱦᱩᱭᱩᱜ ᱠᱟᱱ ᱠᱷᱟᱡ ᱫᱚ ᱩᱱᱠᱩ ᱯᱚᱨᱚᱵᱽ ᱯᱟᱹᱞᱤ ᱠᱚᱢᱟ ᱚᱱᱟ ᱥᱟᱨᱦᱩᱞ ᱦᱩᱭᱩᱜ ᱛᱟᱠᱚ ᱥᱮ ᱠᱟᱨᱢᱟ ᱦᱩᱭᱩᱜ ᱛᱟᱠᱚᱣᱟ᱾ ᱟᱨ ᱟᱵᱚ ᱢᱟ ᱵᱟᱦᱟ ᱠᱟᱱ ᱛᱟᱵᱚᱱ, ᱟᱫᱚ ᱟᱵᱚᱣᱟᱜ ᱥᱮᱫ ᱛᱮ ᱵᱟᱝ ᱦᱤᱡᱩᱜ ᱠᱟᱱᱟ᱾ ᱪᱮᱫ ᱞᱮᱠᱟ? ᱡᱮᱢᱚᱱ ᱩᱱᱠᱩ ᱨᱮᱱ ᱡᱟᱦᱟᱸᱭ ᱵᱚᱸᱜᱟ ᱵᱩᱨᱩᱭᱟᱭ, ᱩᱱᱤ ᱢᱟ ᱯᱟᱦᱟᱱ ᱠᱚ ᱢᱮᱛᱟᱭ, ᱡᱟᱦᱟᱸ ᱨᱮᱠᱚ ᱵᱚᱸᱜᱟᱜᱼᱟ, ᱚᱱᱟ ᱢᱟ ᱥᱟᱨᱱᱟ ᱥᱛᱷᱚᱞ ᱠᱚ ᱢᱮᱛᱟᱜ᱾ ᱟᱵᱚ ᱵᱚᱱ ᱡᱟᱦᱟᱸ ᱨᱮᱵᱚᱱ ᱵᱚᱸᱜᱟᱜᱼᱟ, ᱚᱱᱟ ᱢᱟ ᱡᱟᱦᱮᱨ ᱠᱟᱱ ᱛᱟᱵᱚᱱ, ᱡᱟᱦᱟᱸᱭ ᱵᱚᱸᱜᱟᱭ ᱛᱟᱵᱚᱱᱟ, ᱩᱱᱤ ᱢᱟ ᱱᱟᱭᱠᱮ ᱠᱟᱱ ᱛᱟᱵᱚᱱᱟ᱾ ᱚᱱᱟ ᱞᱮᱠᱟᱛᱮ ᱟᱞᱮ ᱞᱮ ᱢᱮᱱᱫᱟ, ᱵᱟᱝ, ᱱᱚᱣᱟ ᱫᱚ ᱟᱵᱚᱣᱟᱜ ᱫᱚ ᱥᱟᱹᱨᱤ ᱫᱚ ᱥᱟᱹᱨᱤ ᱠᱟᱱ ᱜᱮᱭᱟ᱾ ᱟᱨ ᱚᱱᱟ ᱞᱮᱠᱟ ᱛᱮᱜᱮ ᱛᱮᱦᱮᱧ ᱱᱚᱰᱮ ᱫᱚ ᱦᱮᱡ ᱥᱮᱴᱮᱨ ᱦᱩᱭ ᱠᱟᱱᱟ᱾ ᱦᱮᱸ, ᱟᱨ ᱱᱚᱣᱟ ᱦᱮᱡ ᱥᱮᱴᱮᱨ ᱠᱟᱛᱮ ᱡᱟᱦᱟᱸ ᱜᱚᱴᱟᱭᱮᱱᱟ ᱜᱟᱞᱢᱟᱨᱟᱣ ᱡᱮ ᱫᱤᱞᱞᱤ ᱪᱟᱞᱟᱜ ᱨᱮᱭᱟᱜ, ᱟᱫᱚ ᱚᱱᱟ ᱨᱮᱦᱚᱸ ᱟᱞᱮ ᱡᱷᱟᱲᱠᱷᱚᱸᱰ ᱥᱮ ᱮᱱᱛᱮ ᱫᱷᱟᱱᱵᱟᱫᱽ ᱡᱮᱞᱟ ᱠᱷᱚᱱ ᱦᱚᱸ ᱞᱮ ᱪᱟᱞᱟᱜᱼᱟ, 10-12 ᱡᱚᱱ ᱫᱚᱞᱮ ᱪᱟᱞᱟᱜ ᱟᱞᱮ᱾ ᱮᱠᱟᱞ, ᱮᱠᱟᱞ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱰᱮ ᱟᱨᱦᱚᱸ ᱜᱟᱹᱠᱷᱩᱲᱟᱱ ᱜᱚᱢᱠᱮ ᱠᱚ ᱢᱮᱱᱟᱜ᱾ ᱜᱚᱢᱠᱮ, ᱩᱯᱨᱩᱢ ᱫᱚ, ᱧᱩᱛᱩᱢ ᱫᱚ? ᱦᱮᱢᱵᱨᱚᱢ᱾ ᱟᱢ ᱚᱠᱟ ᱠᱷᱚᱱ ᱦᱮᱡ ᱠᱟᱱ ᱛᱟᱵᱚᱱᱟ? ᱡᱷᱟᱲᱠᱷᱚᱸᱰ ᱯᱚᱱᱚᱛ, ᱜᱤᱨᱤᱰᱤ ᱡᱮᱞᱟ, ᱯᱨᱚᱠᱷᱚᱸᱰ ᱵᱮᱝᱟᱵᱟᱫᱽ, ᱡᱟᱞᱟᱠᱰᱤᱦᱟ ᱟᱛᱳ᱾ ᱟᱪᱪᱷᱟ, ᱟᱪᱪᱷᱟ, ᱟᱪᱪᱷᱟ᱾ ᱦᱚᱸᱜᱼᱚᱭ ᱟᱢ ᱚᱠᱟ ᱞᱮᱠᱟᱢ ᱧᱮᱞᱮᱫ ᱛᱟᱵᱚᱱᱟ ᱱᱚᱜᱼᱚᱭ ᱥᱟᱹᱨᱤ ᱥᱟᱨᱱᱟ ᱢᱚᱫᱽᱫᱷᱮ ᱨᱮ ᱡᱟᱦᱟᱸ ᱵᱷᱮᱯᱮᱜᱮᱫ ᱦᱩᱭᱩᱜ ᱠᱟᱱᱟ, ᱟᱵᱚ ᱠᱤ ᱥᱟᱹᱨᱤᱜᱮ ᱥᱟᱨᱱᱟ ᱫᱷᱚᱨᱚᱢ ᱯᱟᱹᱛᱭᱟᱹᱣᱟᱱ ᱦᱚᱲ ᱠᱟᱱᱟ ᱵᱚᱱ ᱥᱮ ᱥᱟᱹᱨᱤ ᱫᱷᱚᱨᱚᱢ ᱯᱟᱹᱛᱭᱟᱹᱣᱟᱱ ᱦᱚᱲ ᱠᱟᱱᱟ ᱵᱚᱱ ᱟᱵᱚ ᱥᱟᱱᱛᱟᱲ ᱦᱚᱲ ᱫᱚ? ᱟᱵᱚ ᱥᱟᱱᱛᱟᱲ ᱦᱚᱲ ᱫᱚ ᱥᱟᱹᱨᱤ ᱫᱷᱚᱨᱚᱢ ᱯᱟᱹᱛᱭᱟᱹᱣᱟᱱ ᱦᱚᱲ ᱠᱟᱱᱟ ᱵᱚᱱ᱾ ᱪᱮᱫᱟᱜ ᱡᱮ ᱟᱵᱚᱣᱟᱜ ᱨᱤᱛ ᱨᱮᱣᱟᱡᱽ ᱟᱞᱟᱜᱽ ᱟᱞᱟᱜᱽ ᱜᱮᱭᱟ᱾ ᱥᱟᱨᱱᱟ ᱫᱚ ᱩᱱᱠᱩ ᱠᱚᱣᱟᱜ ᱟᱞᱟᱜᱽ ᱜᱮᱛᱟ ᱠᱚᱣᱟ ᱟᱨ ᱟᱵᱚ ᱥᱟᱱᱛᱟᱲ ᱦᱚᱲᱟᱜ ᱟᱞᱟᱜᱽ ᱜᱮᱛᱟ ᱵᱚᱱᱟ᱾ ᱮᱠᱟᱞ, ᱮᱠᱟᱞ᱾ ᱚᱱᱟ ᱤᱭᱟᱹᱛᱮ ᱥᱟᱹᱨᱤ ᱫᱷᱚᱨᱚᱢ ᱥᱟᱱᱛᱟᱲ ᱦᱚᱲᱟᱜ ᱫᱚ ᱡᱟᱹᱨᱩᱲ ᱜᱮᱭᱟ᱾ ᱟᱨ ᱥᱟᱱᱛᱟᱲ ᱫᱷᱚᱨᱚᱢ ᱧᱟᱢ ᱦᱚᱠ ᱞᱟᱹᱜᱤᱫ ᱛᱮ ᱫᱤᱞᱞᱤ ᱨᱮᱭᱟᱜ ᱦᱚᱸ ᱜᱚᱴᱟᱭᱮᱱᱟ᱾ ᱚᱸᱰᱮ ᱪᱟᱞᱟᱣ ᱠᱟᱛᱮ ᱯᱟᱨᱞᱟᱢᱮᱱᱴ ᱨᱮ ᱱᱚᱣᱟ ᱠᱟᱛᱷᱟ ᱡᱟᱹᱦᱤᱨᱟ᱾ ᱟᱨ ᱤᱱᱟᱹ ᱠᱟᱛᱮ ᱵᱟ ᱚᱸᱰᱮ ᱠᱷᱚᱱ ᱱᱚᱣᱟ ᱞᱟᱹᱜᱤᱫ ᱦᱟᱠᱫᱟᱨ ᱵᱚᱱ ᱠᱚᱭᱮᱭᱟ, ᱡᱮᱢᱚᱱ ᱟᱵᱚ ᱵᱚᱱ ᱧᱟᱢ ᱞᱮᱠᱷᱟᱱ ᱟᱵᱚ ᱥᱟᱹᱨᱤ ᱵᱟᱧᱪᱟᱣ ᱨᱮᱭᱟᱜ ᱥᱟᱹᱨᱤ ᱫᱷᱚᱨᱚᱢ ᱦᱚᱛᱮᱡ ᱛᱮᱵᱚᱱ ᱧᱟᱢᱟ᱾ ᱮᱠᱟᱞ, ᱟᱹᱰᱤ ᱟᱹᱰᱤ ᱥᱟᱨᱦᱟᱣ ᱜᱚᱢᱠᱮ ᱟᱨ ᱢᱟᱱᱚᱛ ᱡᱚᱦᱟᱨ᱾ ᱟᱵᱚ ᱵᱚᱱ ᱟᱸᱡᱚᱢ ᱠᱮᱫᱟ ᱡᱟᱦᱟᱸ ᱡᱷᱟᱲᱠᱷᱚᱸᱰ ᱯᱚᱱᱚᱛ ᱠᱷᱚᱱ ᱠᱚ ᱦᱮᱡ ᱟᱠᱟᱱᱟ, ᱟᱹᱰᱤ ᱟᱭᱢᱟ ᱡᱮᱞᱟ ᱠᱷᱚᱱ ᱠᱚ ᱦᱮᱡ ᱟᱠᱟᱱᱟ᱾ ᱟᱫᱚ ᱛᱤᱦᱤᱧ ᱫᱚ ᱠᱷᱟᱴᱚ ᱢᱟᱪᱷᱟᱛᱮ ᱱᱩᱠᱩ ᱥᱟᱶ ᱱᱚᱝᱠᱟ ᱜᱮ ᱨᱚᱯᱚᱲ ᱦᱩᱭᱩᱜ ᱠᱟᱱᱟ᱾ ᱫᱤᱞᱞᱤ ᱪᱟᱞᱟᱜ ᱞᱟᱹᱜᱤᱫ ᱠᱚ ᱜᱚᱴᱟ ᱠᱮᱜᱼᱟ, ᱫᱤᱞᱞᱤ ᱠᱚ ᱪᱟᱞᱟᱜᱼᱟ᱾ ᱥᱚᱨᱮᱱ, ᱠᱮᱢᱨᱟ ᱨᱮ ᱚᱡᱤᱛ ᱠᱤᱥᱠᱩ᱾